ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱛ ᱯᱚᱛᱟᱣ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱤᱧ ᱥᱮᱴᱮᱨ ᱟᱠᱟᱱᱟ ᱦᱟᱸᱜ ᱴᱟᱴᱟ ᱥᱩᱨ ᱫᱮᱣᱜᱷᱟᱨᱟ ᱟᱹᱛᱩ, ᱟᱨ ᱴᱚᱞᱟ ᱫᱚ ᱵᱤᱨᱰᱤ ᱴᱚᱞᱟ ᱠᱚ ᱢᱮᱛᱟᱜᱼᱟ ᱦᱟᱸᱜ᱾ ᱱᱚᱰᱮ ᱜᱮ ᱟᱹᱰᱤ ᱱᱟᱯᱟᱭ ᱱᱚᱜᱼᱚ ᱱᱚᱝᱠᱟ ᱵᱷᱤᱛ ᱵᱚ ᱥᱟᱡᱟᱣ ᱠᱮᱜᱼᱟ ᱵᱚᱱ᱾ ᱟᱨ ᱱᱚᱰᱮ ᱦᱟᱸᱜ ᱚᱞ ᱟᱠᱟᱱᱟ ᱦᱟᱸᱜ, ᱫᱩᱣᱟᱹᱨ ᱨᱮ ᱚᱞ ᱪᱤᱠᱤ ᱛᱮ ᱱᱚᱰᱮ ᱵᱚ ᱚᱞ ᱦᱚᱪᱚ ᱟᱠᱟᱫᱤᱧᱟ ᱠᱚ ᱦᱟᱸᱜ, ᱥᱟᱹᱜᱩᱱ ᱫᱟᱨᱟᱢ᱾ ᱟᱨ ᱵᱟᱦᱟ ᱵᱚ ᱧᱮᱞ ᱦᱟᱸᱜ ᱚᱠᱟ ᱞᱮᱠᱟ ᱱᱚᱰᱮ ᱵᱟᱦᱟ ᱞᱮ ᱵᱮᱱᱟᱣ ᱠᱮᱜᱼᱟ᱾ ᱟᱨ ᱱᱚᱛᱮ ᱟᱹᱰᱤ ᱪᱮᱦᱨᱟ ᱵᱮᱱᱟᱣ ᱟᱠᱟᱱᱟ᱾ ᱟᱨ ᱱᱚᱰᱮ ᱫᱩᱣᱟᱹᱨ ᱦᱚᱸ ᱱᱟᱹᱲᱤ ᱵᱟᱦᱟ ᱞᱮ ᱵᱮᱱᱟᱣ ᱟᱠᱟᱫᱼᱟ, ᱵᱟᱱᱟᱨ ᱫᱷᱟᱨᱮ ᱢᱮᱱᱟᱜᱼᱟ᱾ ᱟᱨ ᱱᱚᱣᱟ ᱫᱷᱟᱨᱮ ᱱᱚᱛᱮ ᱵᱟᱦᱟ ᱵᱚ ᱵᱮᱱᱟᱣ ᱟᱠᱟᱫᱼᱟ᱾ ᱱᱚᱣᱟ ᱵᱟᱦᱟ ᱦᱚᱸ ᱵᱟᱲᱟᱭ ᱜᱮᱭᱟ, ᱱᱚᱣᱟ ᱵᱟᱦᱟ ᱟᱞᱮ ᱥᱮᱫ ᱫᱚᱞᱮ ᱢᱮᱱᱟ ᱜᱩᱞᱟᱹᱪᱤ ᱵᱟᱦᱟ, ᱵᱟᱠᱷᱟᱱ ᱰᱚᱜᱚᱨ ᱵᱟᱦᱟ ᱞᱮ ᱢᱮᱱᱟ ᱟᱞᱮ᱾ ᱟᱨ ᱱᱚᱛᱮ ᱦᱚᱸ ᱟᱹᱰᱤ ᱱᱟᱯᱟᱭ ᱵᱟᱦᱟ ᱠᱚ ᱵᱮᱱᱟᱣ ᱟᱠᱟᱫ ᱞᱮ᱾ ᱟᱨ ᱯᱩᱨᱟᱹ ᱡᱟᱦᱟᱸ ᱞᱮᱠᱟ ᱨᱤᱭᱮᱞᱤᱴᱤ ᱵᱟᱦᱟ ᱞᱮᱠᱟ ᱧᱮᱞᱚᱜ ᱠᱟᱱ ᱛᱟᱞᱮᱭᱟ᱾ ᱟᱨ ᱱᱚᱣᱟ ᱱᱚᱰᱮ ᱟᱞᱮᱭᱟᱜ ᱪᱮᱱᱮᱞ ᱚᱞ ᱟᱠᱟᱱᱟ ᱦᱟᱸᱜ, ᱱᱚᱰᱮ ᱟᱵᱚᱣᱟᱜ ᱤᱭᱩᱴᱩᱵᱽ ᱪᱮᱱᱮᱞ ᱵᱷᱤᱛ ᱯᱚᱛᱟᱣ ᱢᱟ ᱵᱟᱵᱚ ᱚᱞ ᱫᱟᱲᱮᱭᱟᱜᱼᱟ, ᱱᱚᱰᱮ ᱚᱞ ᱟᱠᱟᱱᱟ ᱦᱟᱸᱜ ᱤᱧᱟᱹᱜ ᱧᱩᱛᱩᱢ ᱥᱨᱤᱡᱚᱱ ᱠᱩᱢᱟᱨ ᱢᱩᱨᱢᱩ᱾ ᱟᱨ ᱢᱳᱵᱟᱭᱤᱞ ᱱᱟᱢᱵᱟᱨ 7735145774᱾ ᱟᱨ ᱡᱟᱦᱟᱸᱭ ᱠᱚ ᱱᱚᱝᱠᱟ ᱵᱷᱤᱛ ᱯᱚᱛᱟᱣ ᱦᱚᱪᱚ ᱠᱚᱨᱮᱱᱟᱜ ᱤᱪᱪᱷᱟ ᱢᱮᱱᱟᱜ ᱯᱮᱭᱟ ᱱᱚᱝᱠᱟ ᱰᱮᱠᱳᱨᱮᱥᱚᱱ ᱞᱟᱹᱜᱤᱫ, ᱮᱱᱠᱷᱟᱱ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱵᱷᱤᱛ ᱯᱚᱛᱟᱣ ᱟᱨ ᱥᱟᱶᱛᱮ ᱱᱚᱣᱟ ᱨᱮᱭᱟᱜ ᱰᱤᱴᱮᱞᱤᱝ ᱠᱚ ᱛᱤᱱᱟᱹᱜ ᱠᱞᱤᱭᱟᱨ ᱢᱮᱱᱟᱜᱼᱟ, ᱥᱟᱶᱛᱮ ᱵᱟᱦᱟ ᱨᱮᱭᱟᱜ ᱨᱚᱝ ᱠᱚ, ᱞᱟᱭᱤᱴ ᱥᱟᱶᱛᱮ ᱰᱟᱨᱠ ᱠᱚᱢᱵᱤᱱᱮᱥᱚᱱ ᱛᱤᱱᱟᱹᱜ ᱱᱟᱯᱟᱭ ᱠᱷᱤᱞᱟᱹᱣ ᱟᱠᱟᱱᱟ ᱟᱨ ᱛᱤᱱᱟᱹᱜ ᱪᱚᱨᱚᱠ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱥᱤᱱᱟᱹᱢ ᱡᱮᱢᱚᱱ ᱵᱟᱦᱟ ᱫᱟᱨᱮ ᱨᱮ ᱯᱷᱩᱴᱟᱹᱣ ᱟᱠᱟᱱ ᱞᱮᱠᱟᱜᱮ, ᱜᱩᱞᱟᱹᱪᱤ ᱵᱟᱦᱟ ᱦᱩᱭᱮᱱ ᱥᱮ ᱜᱩᱞᱟᱵ ᱵᱟᱦᱟ ᱦᱩᱭᱮᱱ, ᱟᱹᱰᱤ ᱜᱮ ᱪᱚᱨᱚᱠ ᱧᱮᱞᱚᱜ ᱠᱟᱱᱟ᱾ ᱟᱨ ᱥᱮᱬᱟ ᱵᱷᱤᱛ ᱨᱮ ᱡᱟᱦᱟᱸ ᱞᱮᱠᱟ ᱵᱷᱤᱛ ᱨᱮᱱᱟᱜ ᱥᱟᱭᱤᱡᱽ ᱛᱟᱦᱮᱱᱟ, ᱚᱱᱠᱟ ᱜᱮ ᱰᱤᱡᱟᱭᱤᱱ ᱦᱚᱸ ᱵᱮᱱᱟᱜᱼᱟ᱾ ᱟᱨ ᱡᱟᱦᱟᱸ ᱞᱮᱠᱟ ᱚᱱᱟ ᱧᱮᱞ ᱫᱟᱲᱮᱭᱟᱜᱼᱟ ᱯᱮ ᱦᱩᱰᱤᱧ ᱵᱷᱤᱛ ᱠᱟᱱᱟ, ᱮᱱᱠᱷᱟᱱ ᱚᱱᱛᱮ ᱫᱚ ᱠᱟᱹᱴᱤᱡ ᱵᱷᱮᱜᱟᱨ ᱫᱷᱟᱨᱟ ᱰᱤᱡᱟᱭᱤᱱ ᱞᱮ ᱵᱮᱱᱟᱣ ᱟᱠᱟᱫᱼᱟ᱾ ᱟᱨ ᱱᱚᱰᱮ ᱫᱚ ᱯᱞᱮᱱ ᱰᱤᱡᱟᱭᱤᱱ ᱧᱚᱜ ᱞᱮ ᱵᱮᱱᱟᱣ ᱟᱠᱟᱫ ᱞᱮ ᱱᱚᱰᱮ, ᱪᱮᱫᱟᱜ ᱥᱮ ᱥᱯᱮᱥ ᱦᱩᱰᱤᱧ ᱜᱮᱭᱟ, ᱚᱱᱟ ᱦᱤᱥᱟᱹᱵ ᱰᱤᱡᱟᱭᱤᱱ ᱚᱱᱠᱟ ᱵᱟᱝ ᱜᱟᱱ ᱞᱮᱱᱟ᱾ ᱦᱳᱭ, ᱱᱚᱣᱟ ᱫᱚ ᱱᱟᱜ ᱢᱟᱨᱟᱝ ᱚᱲᱟᱜ ᱨᱮᱭᱟᱜ ᱱᱟᱜ ᱱᱚᱛᱮ ᱫᱚ ᱪᱟᱹᱲᱤ ᱯᱟᱹᱦᱤᱞ ᱟᱬᱜᱚ ᱞᱮᱱ ᱛᱟᱦᱮᱸᱱ, ᱟᱨ ᱠᱩᱞᱦᱤ ᱠᱚᱦᱚᱸ ᱱᱚᱛᱮ ᱠᱚ ᱯᱮᱨᱮᱡ ᱤᱫᱤ ᱠᱮᱫ ᱠᱷᱟᱱ ᱵᱷᱤᱛ ᱢᱟ ᱦᱩᱰᱤᱧ ᱧᱚᱜ ᱮᱱᱟ, ᱮᱱᱠᱷᱟᱱ ᱡᱟᱭᱜᱟ ᱠᱚᱢ ᱜᱮ ᱠᱷᱟᱹᱛᱤᱨ᱾ ᱡᱟᱭᱜᱟ ᱠᱚᱢ ᱦᱤᱥᱟᱹᱵ ᱛᱮ ᱚᱱᱟ ᱦᱤᱥᱟᱹᱵ ᱱᱚᱰᱮ ᱰᱤᱡᱟᱭᱤᱱᱤᱝ ᱠᱮᱫ ᱞᱮ, ᱚᱱᱟ ᱦᱚᱸ ᱟᱹᱰᱤ ᱪᱮᱦᱨᱟ ᱧᱮᱞᱚᱜ ᱠᱟᱱᱟ ᱯᱞᱮᱱ ᱰᱤᱡᱟᱭᱤᱱ ᱨᱮ, ᱨᱟᱣᱩᱱᱰᱤᱝ ᱨᱮ, ᱟᱨ ᱛᱤᱱᱟᱹᱜ ᱪᱮᱦᱨᱟ ᱱᱚᱰᱮ ᱧᱮᱞᱚᱜ ᱠᱟᱱᱟ ᱵᱟᱦᱟ ᱠᱚ, ᱡᱚᱛᱚ ᱯᱩᱨᱟᱹ ᱨᱤᱭᱮᱞᱤᱴᱤ ᱵᱟᱦᱟ ᱞᱮᱠᱟ ᱧᱮᱞᱚᱜ ᱠᱟᱱᱟ᱾ ᱱᱚᱣᱟ ᱫᱚ ᱥᱤᱢᱯᱚᱞ ᱥᱳᱵᱟᱨ᱾ ᱧᱮᱞᱮᱫᱼᱟ ᱯᱮ ᱡᱚᱵᱟ ᱵᱟᱦᱟ᱾ ᱡᱚᱵᱟ ᱵᱟᱦᱟ ᱠᱟᱱᱟ᱾ ᱦᱚᱸ᱾ ᱟᱨ ᱚᱠᱟ ᱥᱮᱫ ᱠᱚᱫᱚ ᱦᱟᱸᱜ ᱢᱟᱱᱫᱟᱨ ᱵᱟᱦᱟ ᱯᱮ ᱞᱟᱹᱭᱟ ᱩᱲᱤᱥᱥᱟ ᱥᱮᱫ ᱠᱚᱫᱚ᱾ ᱦᱚᱸ᱾ ᱛᱤᱱᱟᱹᱜ ᱪᱮᱦᱨᱟ ᱱᱚᱣᱟ ᱧᱮᱞᱚᱜ ᱠᱟᱱᱟ, ᱯᱩᱨᱟᱹ ᱨᱤᱭᱮᱞᱤᱴᱤ ᱚᱱᱟ ᱵᱟᱦᱟ ᱠᱟᱱ ᱞᱮᱠᱟ ᱱᱤᱛᱚᱜ ᱜᱮ ᱧᱮᱞᱚᱜ ᱠᱟᱱᱟ᱾ ᱫᱟᱨᱮ ᱨᱮ ᱯᱷᱩᱴᱟᱹᱣ ᱟᱠᱟᱱ ᱞᱮᱠᱟ᱾ ᱱᱚᱛᱮ ᱦᱚᱸ ᱟᱹᱰᱤ ᱨᱚᱠᱚᱢ ᱵᱟᱦᱟ ᱢᱮᱱᱟᱜᱼᱟ, ᱱᱚᱛᱮ ᱜᱩᱞᱟᱵ ᱵᱟᱦᱟ ᱵᱮᱱᱟᱣ ᱟᱠᱟᱱᱟ ᱱᱚᱣᱟ ᱯᱟᱥᱴᱟ ᱱᱚᱛᱮ ᱦᱚᱸ᱾ ᱟᱨ ᱵᱷᱤᱛᱤᱨ ᱥᱮᱫ ᱦᱚᱸ ᱠᱟᱹᱢᱤ ᱪᱟᱞᱟᱜ ᱠᱟᱱ ᱛᱟᱵᱚᱱᱟ, ᱚᱱᱛᱮ ᱫᱚ ᱟᱹᱣᱨᱤ ᱯᱩᱨᱟᱹᱜᱼᱟ ᱦᱟᱸᱜ, ᱚᱱᱛᱮ ᱦᱚᱸ ᱧᱮᱞᱟᱵᱚᱱ᱾ ᱟᱨ ᱪᱚᱞᱚ ᱛᱚᱵᱮ ᱠᱷᱟᱡ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱫᱚᱵᱚᱱ ᱧᱮᱞᱟ ᱦᱟᱸᱜ ᱨᱟᱪᱟ ᱯᱟᱥᱴᱟ, ᱨᱟᱪᱟ ᱯᱟᱥᱴᱟ ᱚᱠᱟ ᱞᱮᱠᱟ ᱰᱤᱡᱟᱭᱤᱱᱤᱝ ᱵᱮᱱᱟᱜ ᱠᱟᱱᱟ, ᱚᱱᱛᱮ ᱪᱚᱞᱚ ᱤᱧ ᱩᱫᱩᱜ ᱟᱯᱮᱭᱟ᱾ ᱦᱳᱭ, ᱪᱚᱞᱚ᱾ ᱠᱩᱞᱦᱤ ᱵᱷᱤᱛ ᱨᱮᱢᱟ ᱱᱚᱝᱠᱟ ᱯᱮ ᱧᱮᱞ ᱠᱮᱜᱼᱟ, ᱦᱳᱣᱟᱭᱤᱴ, ᱵᱞᱩ, ᱨᱮᱰ ᱟᱨ ᱢᱟᱞᱴᱤ ᱠᱟᱞᱟᱨ ᱛᱮ ᱠᱚᱢᱵᱤᱱᱮᱥᱚᱱ ᱟᱠᱟᱱᱟ, ᱩᱱᱟᱹᱜ ᱪᱮᱦᱨᱟ ᱰᱤᱡᱟᱭᱤᱱ᱾ ᱟᱨ ᱱᱤᱛᱚᱜ ᱫᱚᱵᱚᱱ ᱧᱮᱞᱟ ᱨᱟᱪᱟ ᱥᱮᱫᱟᱜ ᱰᱤᱡᱟᱭᱤᱱ ᱠᱚ᱾ ᱱᱚᱣᱟ ᱫᱚ ᱦᱟᱸᱜ ᱱᱚᱛᱮ ᱫᱚ ᱨᱟᱪᱟ ᱯᱟᱥᱴᱟ ᱠᱟᱱᱟ᱾ ᱦᱚᱸ᱾ ᱨᱟᱪᱟ ᱯᱟᱥᱴᱟ ᱫᱚ ᱦᱟᱸᱜ ᱱᱚᱝᱠᱟ ᱪᱟᱹᱞᱩ ᱟᱠᱟᱱ ᱛᱟᱵᱚᱱᱟ ᱦᱟᱸᱜ ᱵᱟᱦᱟ ᱵᱮᱱᱟᱣ᱾ ᱱᱚᱛᱮ ᱫᱚ ᱵᱷᱮᱜᱟᱨ ᱰᱤᱡᱟᱭᱤᱱ ᱵᱮᱱᱟᱜ ᱠᱟᱱᱟ᱾ ᱦᱚᱸ᱾ ᱟᱨ ᱱᱚᱰᱮ ᱫᱚ ᱦᱟᱸᱜ ᱞᱮᱢᱚᱱ ᱭᱮᱞᱳ ᱵᱮᱥ ᱨᱮ ᱦᱟᱸᱜ ᱵᱮᱱᱟᱜ ᱠᱟᱱᱟ ᱵᱟᱦᱟ ᱠᱚ᱾ ᱟᱨ ᱱᱚᱛᱮ ᱫᱚ ᱱᱚᱝᱠᱟ ᱢᱮᱱᱟᱜ ᱠᱚᱣᱟ ᱦᱟᱸᱜ ᱟᱵᱚᱨᱮᱱ ᱯᱮᱱᱴᱟᱨ ᱠᱚ ᱛᱟᱵᱚᱱ᱾ ᱱᱚᱛᱮ ᱨᱮ ᱢᱮᱱᱟᱭᱟ ᱥᱩᱱᱤᱞ ᱫᱟᱫᱟ᱾ ᱠᱟᱹᱢᱤ ᱠᱚᱲᱟ ᱠᱚ᱾ ᱱᱩᱭ ᱫᱚ ᱥᱩᱱᱤᱞ ᱯᱮᱱᱴᱟᱨ ᱛᱟᱵᱚᱱ᱾ ᱟᱨ ᱱᱚᱛᱮ ᱨᱮ ᱢᱮᱱᱟᱭᱟ ᱦᱟᱸᱜ ᱥᱚᱱᱚᱛ ᱵᱟᱹᱵᱩ᱾ ᱱᱩᱭ ᱫᱚ ᱥᱚᱱᱚᱛ ᱵᱟᱹᱵᱩ ᱛᱟᱵᱚᱱ᱾ ᱟᱨ ᱱᱚᱛᱮ ᱢᱤᱫᱴᱟᱝ ᱯᱩᱨᱟᱹ ᱠᱟᱹᱢᱤ ᱨᱮ ᱪᱷᱩᱴᱟᱹᱣ ᱟᱠᱟᱱᱟ ᱠᱚ ᱡᱳᱨᱥᱳᱨ᱾ ᱦᱚᱸ᱾ ᱟᱨ ᱱᱚᱛᱮ ᱢᱮᱱᱟᱭᱟ ᱠᱚᱢᱚᱞ ᱫᱟ ᱛᱟᱵᱚᱱ, ᱱᱩᱭ ᱦᱚᱸ ᱟᱹᱰᱤ ᱵᱮᱥ ᱯᱮᱱᱴᱟᱨ ᱠᱟᱱ ᱛᱟᱵᱚᱱᱟ᱾ ᱦᱚᱸ᱾ ᱟᱨ ᱱᱚᱛᱮ ᱫᱚ ᱦᱟᱸᱜ ᱠᱤᱪᱷᱩ ᱜᱟᱱ ᱠᱟᱹᱢᱤ ᱫᱚ ᱪᱟᱹᱞᱩ ᱠᱟᱱᱟ, ᱦᱚᱞᱟ ᱱᱚᱛᱮ ᱫᱚ ᱧᱤᱫᱟᱹ ᱞᱮ ᱠᱟᱹᱢᱤ ᱠᱟᱜᱼᱟ ᱞᱮ, ᱛᱮᱦᱮᱧ ᱛᱮ ᱱᱚᱛᱮ ᱠᱚᱢᱯᱞᱤᱴᱚᱜᱼᱟ᱾ ᱦᱳᱭ᱾ ᱟᱨ ᱱᱚᱛᱮ ᱫᱚ ᱦᱟᱸᱜ ᱵᱟᱞᱮ ᱵᱮᱱᱟᱣᱟ, ᱱᱚᱛᱮ ᱫᱚ ᱯᱟᱠᱟ ᱚᱲᱟᱜ ᱠᱟᱱ ᱛᱟᱠᱚᱣᱟ, ᱱᱚᱛᱮ ᱫᱚ ᱵᱟᱠᱚ ᱞᱟᱹᱭ ᱠᱟᱜ ᱞᱮᱭᱟ᱾ ᱦᱚᱸ, ᱱᱚᱛᱮ ᱫᱚ ᱱᱟᱜ ᱞᱟᱛᱟᱨ ᱞᱟᱛᱟᱨ ᱛᱮ ᱠᱟᱹᱴᱤᱡ ᱯᱚᱛᱟᱣ ᱦᱩᱭᱩᱜᱼᱟ, ᱡᱟᱦᱟᱸ ᱠᱚᱨᱮ ᱚᱱᱮ ᱰᱮᱢᱮᱡᱽ ᱧᱚᱜ ᱧᱮᱞᱚᱜ ᱠᱟᱱᱟ᱾ ᱟᱨ ᱱᱚᱛᱮᱱᱟᱜ ᱠᱟᱞᱟᱨ ᱠᱚᱢᱵᱤᱱᱮᱥᱚᱱ ᱠᱚ ᱱᱚᱣᱟ ᱥᱟᱜᱮᱱ ᱦᱟᱹᱨᱭᱟᱹᱲ᱾ ᱠᱮᱵᱚᱞ ᱣᱮᱫᱟᱨ ᱥᱤᱞᱰ ᱛᱮ ᱵᱮᱱᱟᱣ ᱟᱠᱟᱱᱟ, ᱡᱟᱦᱟᱸ ᱛᱤᱱᱟᱹᱜ ᱵᱚᱱ ᱧᱮᱞᱟ ᱯᱩᱨᱟᱹ ᱯᱞᱟᱥᱴᱤᱠ ᱯᱮᱱᱴ ᱠᱟᱱᱟ, ᱰᱩᱞᱟᱠᱥ ᱠᱳᱢᱯᱟᱱᱤ ᱨᱮᱱᱟᱜ ᱠᱟᱞᱟᱨ ᱠᱟᱱᱟ ᱦᱟᱸᱜ᱾ ᱱᱚᱣᱟ ᱛᱮᱜᱮ ᱜᱚᱴᱟ ᱵᱮᱱᱟᱣ ᱟᱠᱟᱱᱟ ᱱᱚᱣᱟ ᱫᱚ᱾ ᱟᱨ ᱱᱚᱣᱟ ᱫᱚ ᱥᱤᱛᱩᱝ ᱨᱮᱦᱚᱸ ᱡᱟᱹᱯᱩᱫ ᱨᱮᱦᱚᱸ ᱱᱚᱣᱟ ᱠᱟᱞᱟᱨ ᱵᱟᱭ ᱯᱷᱮᱰᱟ᱾ ᱵᱟᱝ, ᱠᱟᱞᱟᱨ ᱦᱚᱸ ᱵᱟᱭ ᱯᱷᱮᱰᱚᱜᱼᱟ ᱠᱟᱹᱴᱤᱡ ᱦᱚᱸ ᱵᱟᱝ᱾ ᱚᱱᱟ ᱪᱤᱠᱟ ᱱᱚᱣᱟ ᱣᱮᱫᱟᱨ ᱥᱤᱞᱰ ᱠᱟᱞᱟᱨ᱾ ᱞᱟᱹᱭ ᱠᱟᱜᱼᱟᱭ᱾ ᱦᱳᱭ, ᱫᱚᱠᱟᱱ ᱣᱟᱞᱟ ᱢᱟ 5-6 ᱥᱟᱞ ᱞᱟᱹᱭ ᱠᱟᱜ ᱜᱮᱭᱟᱭ᱾ ᱟᱫᱚ ᱧᱮᱞᱟᱵᱚᱱ ᱦᱟᱸᱜ ᱛᱤᱱᱟᱹᱜ ᱫᱤᱱ ᱪᱟᱞᱟᱜ ᱠᱟᱱᱟ᱾ ᱡᱟᱦᱟᱸ ᱞᱮᱠᱟ ᱚᱱᱟ ᱰᱤᱥᱴᱮᱢᱯᱟᱨ ᱟᱨ ᱥᱤᱥᱤ ᱠᱟᱞᱟᱨ ᱢᱤᱞᱟᱹᱣ ᱠᱟᱛᱮ ᱫᱚ ᱠᱟᱞᱟᱨ ᱚᱱᱟ ᱫᱚ ᱵᱟᱫ ᱨᱮ ᱟᱹᱰᱤ ᱞᱚᱜᱚᱱ ᱥᱤᱛᱩᱝ ᱡᱩᱫᱤ ᱧᱟᱢᱟ ᱮᱱᱠᱷᱟᱱ, ᱦᱳᱭ, ᱠᱟᱞᱟᱨ ᱩᱲᱟᱹᱜᱼᱟ, ᱢᱮᱱᱠᱷᱟᱱ ᱱᱚᱣᱟ ᱣᱮᱫᱟᱨ ᱥᱤᱞᱰ ᱛᱮᱫᱚ ᱠᱟᱞᱟᱨ ᱫᱚ ᱤᱱᱠᱟᱹ ᱜᱮ ᱛᱟᱦᱮᱱᱟ᱾ ᱟᱨ ᱡᱟᱦᱟᱸ ᱞᱮᱠᱟ ᱯᱮ ᱧᱮᱞ ᱠᱮᱫ ᱛᱟᱵᱚᱱᱟ ᱱᱚᱣᱟ ᱱᱚᱰᱮᱱᱟᱜ ᱵᱷᱤᱛ ᱯᱚᱛᱟᱣ ᱵᱷᱤᱰᱤᱭᱳ, ᱟᱨ ᱱᱚᱜᱼᱚ ᱱᱚᱝᱠᱟ ᱦᱟᱸᱜ ᱱᱚᱰᱮ ᱵᱮᱱᱟᱣ ᱦᱩᱭᱮᱱᱟ᱾ ᱟᱨ ᱫᱤᱱ ᱜᱮ ᱱᱤᱛᱚᱜ ᱫᱚ ᱦᱟᱸᱜ ᱵᱷᱤᱰᱤᱭᱳ ᱞᱟᱜᱟᱛᱟᱨ ᱦᱤᱡᱩᱜᱼᱟ᱾ ᱟᱹᱰᱤ ᱫᱤᱱ ᱠᱷᱚᱱᱟᱜ ᱟᱵᱚᱣᱟᱜ ᱪᱮᱱᱮᱞ ᱨᱮ ᱵᱷᱤᱰᱤᱭᱳ ᱵᱟᱝ ᱦᱮᱡ ᱞᱮᱱᱟ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱱᱤᱛᱚᱜ ᱫᱚ ᱠᱚᱱᱴᱤᱱᱤᱭᱩ ᱟᱵᱚᱣᱟᱜ ᱪᱮᱱᱮᱞ ᱨᱮ ᱵᱷᱤᱰᱤᱭᱳ ᱦᱤᱡᱩᱜᱼᱟ ᱟᱨ ᱫᱤᱱ ᱜᱮ ᱵᱷᱤᱛ ᱯᱚᱛᱟᱣ ᱵᱷᱤᱰᱤᱭᱳ ᱦᱤᱡᱩᱜᱼᱟ᱾ ᱟᱨ ᱢᱟ ᱛᱚᱵᱮ ᱠᱷᱟᱱ ᱟᱵᱚᱣᱟᱜ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱠᱚ ᱥᱮᱭᱟᱨ ᱛᱟᱵᱚᱱ ᱯᱮ, ᱡᱚᱠᱷᱚᱱ ᱱᱚᱣᱟ ᱟᱵᱚᱣᱟᱜ ᱱᱚᱣᱟ ᱵᱷᱤᱛ ᱯᱚᱛᱟᱣ ᱟᱨ ᱫᱤᱥᱚᱢ ᱦᱚᱲ ᱴᱷᱮᱱ ᱜᱚᱴᱟ ᱯᱟᱥᱱᱟᱜ ᱢᱟ᱾ ᱢᱟ ᱛᱚᱵᱮ ᱠᱷᱟᱱ ᱢᱩᱪᱟᱹᱫ ᱨᱮ ᱡᱚᱛᱚ ᱠᱚ ᱡᱚᱦᱟᱨ᱾